ᱥᱟᱶᱦᱮᱫ ᱜᱮ ᱜᱚᱰ ᱟᱨ ᱡᱚᱦᱟᱨᱤᱧ ᱪᱟᱞᱮᱜᱼᱟ᱾ ᱛᱚ ᱱᱚᱣᱟ ᱱᱟᱜᱟᱢ ᱠᱟᱛᱷᱟ ᱠᱟᱹᱴᱤᱡ ᱵᱚᱱ ᱞᱟᱹᱭ ᱟᱵᱚᱱᱟ᱾ ᱥᱟᱹᱨᱤ ᱥᱤᱨᱡᱚᱱ ᱫᱷᱟᱹᱨᱛᱤ ᱯᱩᱨᱤ ᱨᱮ ᱢᱟᱹᱱ ᱢᱟᱹᱱ ᱛᱮ ᱥᱮᱴᱮᱨᱚᱜᱼᱟ 12 ᱪᱟᱸᱫᱚ ᱨᱮᱭᱟᱜ 12 ᱜᱚᱴᱟᱝ ᱨᱩᱯ᱾ ᱚᱱᱟ ᱨᱩᱯ ᱨᱚᱝ ᱛᱟᱞᱟᱨᱮ ᱢᱮᱱᱟᱜᱼᱟ ᱠᱷᱮᱨᱣᱟᱲ ᱦᱚᱯᱚᱱᱟᱜ ᱡᱟᱹᱛᱤ ᱥᱚᱢᱟᱡᱽ ᱨᱮᱭᱟᱜ ᱵᱩᱱᱤᱭᱟᱹᱫᱤ᱾ ᱟᱵᱚᱣᱟᱜ ᱫᱷᱚᱨᱚᱢ, ᱟᱵᱚᱣᱟᱜ ᱟᱹᱨᱤᱪᱟᱹᱞᱤ, ᱟᱵᱚᱣᱟᱜ ᱫᱷᱚᱨᱚᱢ ᱨᱮᱭᱟᱜ ᱟᱹᱨᱤᱪᱟᱹᱞᱤ ᱞᱮᱠᱟᱛᱮ 12 ᱪᱟᱸᱫᱚ ᱨᱮ ᱥᱟᱞᱮ ᱠᱮ ᱥᱟᱞᱮ ᱵᱚᱸᱜᱟ ᱵᱩᱨᱩ ᱫᱮᱵᱟ ᱥᱮᱵᱟ ᱨᱮᱭᱟᱜ ᱡᱩᱫᱟᱹ ᱡᱩᱫᱟᱹ ᱥᱮᱨᱣᱟ᱾ ᱢᱟᱹᱱᱢᱤ ᱡᱤᱣᱤ ᱨᱮ ᱧᱟᱢᱚᱜᱼᱟ ᱦᱟᱨᱠᱮᱛ ᱥᱟᱥᱮᱛ, ᱧᱟᱢᱚᱜᱼᱟ ᱫᱩᱠ ᱵᱤᱯᱚᱫ, ᱛᱚᱦᱚᱫ ᱦᱟᱲᱦᱟᱫ, ᱡᱚᱴᱟᱣᱜᱼᱟ ᱟᱡᱟᱨ ᱵᱮᱡᱟᱨ᱾ ᱱᱚᱣᱟ ᱠᱚᱨᱮ ᱠᱷᱚᱱ ᱫᱩᱜ ᱫᱟᱨᱟᱢᱚᱜ ᱞᱟᱹᱜᱤᱫ ᱥᱮ ᱯᱟᱨᱚᱢᱜᱚᱛ ᱧᱟᱢᱚᱜ ᱞᱟᱹᱜᱤᱫ ᱛᱮ ᱫᱮᱵᱟ ᱥᱮᱵᱟ ᱠᱚᱣᱟ ᱵᱚᱱ ᱵᱚᱸᱜᱟ ᱵᱩᱨᱩ ᱠᱚ᱾ ᱚᱱᱟ ᱞᱮᱠᱟᱛᱮ ᱢᱮᱱᱟᱜᱼᱟ ᱵᱟᱦᱟ, ᱥᱚᱦᱨᱟᱭ, ᱡᱟᱱᱛᱟᱲ, ᱮᱨᱚᱜ ᱤᱨᱚᱜ, ᱢᱟᱜᱽ ᱥᱤᱢ, ᱠᱟᱨᱟᱢ, ᱡᱚᱢᱥᱤᱢ ᱮᱢᱟᱱ ᱠᱚ᱾ ᱵᱟᱦᱟ ᱵᱚᱸᱜᱟ ᱫᱚ ᱢᱟᱜ ᱢᱚᱬᱮ ᱨᱮᱭᱟᱜ ᱦᱟᱹᱴᱤᱧ ᱠᱟᱱᱟ᱾ ᱵᱟᱦᱟ ᱵᱚᱸᱜᱟ ᱫᱚ ᱱᱟᱣᱟ ᱡᱚ, ᱱᱟᱣᱟ ᱜᱮᱞᱮ ᱵᱚᱸᱜᱟ ᱵᱩᱨᱩ ᱠᱟᱛᱮ ᱟᱵᱚ ᱵᱚ ᱱᱟᱹᱣᱟᱹᱭᱚᱜᱼᱟ᱾ ᱢᱟᱜ ᱢᱚᱬᱮ ᱫᱚ ᱡᱤᱣᱤ ᱡᱟᱹᱛᱤ ᱨᱮ, ᱟᱹᱛᱩ ᱨᱮ ᱵᱤᱯᱚᱫ ᱟᱯᱚᱫ, ᱱᱟᱲᱟ ᱯᱤᱲᱟᱹ ᱠᱚ ᱧᱟᱢ ᱞᱮᱠᱷᱟᱱ ᱵᱚᱸᱜᱟ ᱵᱩᱨᱩ ᱴᱷᱮᱱ ᱵᱚᱱ ᱜᱚᱜ ᱵᱷᱟᱹᱨᱤᱭᱟ᱾ ᱟᱫᱚ ᱚᱱᱟ ᱫᱩᱠ ᱵᱤᱯᱚᱫ, ᱱᱟᱲᱟ ᱯᱤᱲᱟᱹ ᱠᱷᱚᱱ ᱯᱟᱨᱚᱢᱜᱚᱛ ᱧᱟᱢᱚᱜ ᱞᱟᱹᱜᱤᱫ ᱛᱮ ᱵᱚᱸᱜᱟ ᱵᱩᱨᱩᱣᱟᱜ ᱫᱟᱲᱮ ᱛᱮᱵᱚᱱ ᱦᱟᱞᱟᱫᱩᱜ ᱨᱟᱲᱟᱫᱩᱜ ᱞᱮᱱᱠᱷᱟᱱ ᱢᱤᱫ ᱛᱮ ᱢᱟᱜ ᱢᱚᱬᱮ ᱞᱮᱠᱟᱛᱮ ᱵᱚᱱ ᱯᱮᱨᱮᱡ ᱥᱩᱢᱟᱹᱱ ᱠᱚᱣᱟ᱾ ᱠᱩᱠᱞᱤ ᱥᱮᱴᱮᱨᱚᱜᱼᱟ, ᱢᱟᱜ ᱢᱚᱬᱮ ᱫᱚ ᱛᱤᱥ ᱠᱷᱚᱱ ᱮᱛᱚᱦᱚᱵ ᱞᱮᱱᱟ ᱥᱮ ᱚᱠᱚᱭᱮ ᱮᱛᱚᱦᱚᱵ ᱞᱮᱫᱼᱟ? ᱛᱤᱥ ᱥᱤᱨᱡᱟᱹᱣ ᱞᱮᱱᱟ ᱥᱮ ᱚᱠᱚᱭᱮ ᱮᱦᱚᱵ ᱞᱮᱫᱼᱟ? ᱢᱮᱱᱠᱷᱟᱱ ᱚᱠᱚᱭ ᱵᱚᱱ ᱠᱩᱞᱤᱭᱮᱭᱟ ᱱᱚᱣᱟ ᱠᱟᱛᱷᱟ? ᱚᱠᱟᱨᱮ ᱢᱮᱱᱟᱜᱼᱟ ᱚᱱᱟ ᱠᱟᱛᱷᱟ? ᱯᱩᱛᱷᱤ ᱯᱟᱛᱷᱟᱢ ᱨᱮ ᱚᱞ ᱵᱟᱹᱱᱩᱜ ᱟᱱ ᱨᱮᱦᱚᱸ ᱟᱵᱚᱣᱟᱜ ᱵᱚᱸᱜᱟ ᱥᱮᱨᱮᱧ ᱚᱱᱚᱬᱦᱮ ᱨᱮ ᱵᱟᱦᱟ ᱢᱟᱞᱟ, ᱜᱩᱛᱩ ᱜᱟᱞᱟᱝ ᱵᱟᱦᱟ ᱢᱟᱞᱟ ᱞᱮᱠᱟ ᱛᱚᱞ ᱠᱟᱛᱮ ᱢᱮᱱᱟᱜ᱾ ᱛᱚᱵᱮ ᱢᱟᱹᱱᱢᱤ ᱥᱤᱨᱡᱟᱹᱣ ᱨᱮᱭᱟᱜ ᱯᱷᱮᱰᱟᱛ ᱥᱮᱱ ᱨᱩᱣᱟᱹᱲ ᱛᱮ ᱦᱩᱭ ᱟᱵᱚᱱᱟ, ᱨᱩᱣᱟᱹᱲ ᱦᱩᱭᱩᱜ ᱛᱟᱵᱚᱱᱟ ᱡᱚᱢᱥᱤᱢ ᱵᱤᱱᱛᱤ ᱨᱮᱭᱟᱜ ᱠᱟᱛᱷᱟ ᱞᱮᱠᱟᱛᱮ ᱫᱷᱟᱹᱨᱛᱤ ᱥᱤᱨᱡᱚᱱ ᱟᱨ ᱢᱟᱹᱱᱢᱤ ᱥᱤᱨᱡᱚᱱ᱾ ᱴᱷᱟᱹᱠᱩᱨᱟᱜ ᱦᱩᱫᱤᱥ ᱞᱮᱠᱟᱛᱮ ᱞᱤᱴᱟᱹ ᱜᱚᱸᱥᱟᱭ ᱮ ᱠᱩᱨᱩᱢᱩᱴᱩ ᱞᱮᱫᱼᱟ ᱡᱚᱞᱚᱠᱯᱩᱨᱤ ᱪᱮᱛᱟᱱ ᱨᱮ ᱫᱷᱟᱹᱨᱛᱤ ᱥᱤᱨᱡᱚᱱ ᱟᱨ ᱢᱟᱹᱱᱢᱤ ᱥᱤᱨᱡᱚᱱ᱾ ᱩᱱᱤ ᱜᱮ ᱡᱟᱹᱛ ᱡᱟᱱᱟᱢ ᱠᱷᱚᱱ ᱜᱩᱡᱩᱜ ᱫᱷᱟᱹᱵᱤᱡ ᱡᱷᱚᱛᱚᱣᱟᱜ ᱞᱟᱜᱟᱜ ᱞᱟᱲᱟᱜ ᱡᱷᱚᱛᱚᱣᱟᱜ ᱮ ᱩᱫᱩᱜ ᱦᱚᱴᱚ ᱠᱟᱜ ᱵᱚᱱᱟ᱾ ᱟᱵᱚᱣᱟᱜ ᱥᱟᱥᱛᱚᱨ ᱠᱟᱛᱷᱟ ᱨᱮ ᱢᱮᱱᱟᱜᱼᱟ ᱵᱟᱝᱢᱟ ᱫᱮᱵ ᱵᱚᱝᱥᱤ ᱚᱲᱟᱜ ᱨᱮ ᱪᱷᱩᱛ ᱪᱷᱟᱹᱴᱭᱟᱹᱨ ᱮ ᱪᱟᱞᱟᱣ ᱞᱮᱱᱛᱮ ᱞᱤᱴᱟᱹ ᱜᱚᱸᱥᱟᱭ ᱫᱚ ᱢᱟᱨᱟᱝ ᱫᱟᱹᱭ ᱞᱤᱴᱟᱹ ᱫᱚᱭ ᱞᱟᱜᱟ ᱞᱮᱫᱮᱭᱟ᱾ ᱩᱥᱟᱹᱫ ᱠᱟᱛᱮ ᱞᱤᱴᱟᱹ ᱯᱟᱛᱟᱞᱯᱩᱨᱤ ᱛᱮ ᱵᱚᱞᱚᱭᱮᱱᱟᱭ᱾ ᱯᱟᱛᱟᱞᱯᱩᱨᱤ ᱨᱤᱱ ᱡᱤᱵᱽ ᱡᱤᱭᱟᱹᱞᱤ ᱧᱟᱢ ᱠᱟᱛᱮ ᱟᱹᱰᱤ ᱠᱚ ᱨᱟᱹᱥᱠᱟᱹᱭᱮᱱᱟ᱾ ᱞᱤᱴᱟᱹ ᱜᱚᱸᱥᱟᱭ ᱫᱚ ᱯᱟᱛᱟᱞᱯᱩᱨᱤ ᱨᱮ ᱨᱟᱡᱽ ᱮᱱᱟᱭ᱾ ᱞᱤᱴᱟᱹ ᱵᱟᱹᱱᱩᱜ ᱮᱛᱮ ᱥᱚᱨᱚᱜᱽᱯᱩᱨᱤ ᱨᱮᱱᱟᱜ ᱪᱟᱹᱣᱨᱤᱭᱟᱹ ᱢᱮᱞᱟ ᱱᱤᱥᱚᱱ ᱞᱮᱱᱟ, ᱥᱟᱶ ᱥᱟᱶᱛᱮ ᱫᱷᱟᱹᱨᱛᱤ ᱦᱚᱸ ᱧᱩᱛᱟᱹᱛ ᱞᱮᱱᱟ᱾ ᱫᱮᱵ ᱫᱮᱵᱟᱞᱳᱠ ᱠᱚ ᱟᱹᱰᱤ ᱵᱷᱟᱵᱽᱱᱟ ᱨᱮᱠᱚ ᱯᱟᱲᱟᱣᱮᱱᱟ᱾ ᱟᱫᱚ ᱴᱷᱟᱹᱠᱩᱨ ᱞᱤᱴᱟᱹ ᱯᱟᱛᱟᱞᱯᱩᱨᱤ ᱠᱷᱚᱱ ᱧᱟᱢ ᱟᱹᱜᱩᱭᱮ ᱞᱟᱹᱜᱤᱫ ᱛᱮ, ᱯᱟᱸᱡᱟ ᱟᱹᱜᱩᱭᱮ ᱞᱟᱹᱜᱤᱫ ᱛᱮ ᱵᱷᱮᱡᱟ ᱞᱮᱫᱮᱭᱟᱭ ᱢᱟᱨᱟᱝ ᱫᱟᱹᱭ᱾ ᱞᱤᱴᱟᱹ ᱢᱟ ᱯᱟᱛᱟᱞᱯᱩᱨᱤ ᱨᱮ ᱥᱟᱛ ᱠᱟᱯᱟᱴ ᱵᱷᱤᱛᱤᱨ ᱨᱮ ᱨᱟᱡᱽ ᱟᱠᱟᱱᱟᱭ ᱟᱨ ᱠᱩᱲᱤ ᱵᱚᱸᱜᱟ ᱫᱟᱨᱣᱟᱱ ᱞᱮᱠᱟ ᱛᱮᱠᱚ ᱮᱥᱮᱫ ᱟᱠᱟᱫᱮᱭᱟ᱾ ᱩᱱᱨᱮ ᱢᱟᱨᱟᱝ ᱫᱟᱹᱭᱮ ᱚᱦᱚᱸᱲᱮ ᱞᱮᱫᱼᱟ, ᱫᱷᱤᱨᱤᱜᱚᱲ ᱥᱤᱬᱤ ᱱᱚᱛᱮ ᱨᱮᱬᱮ ᱨᱮᱬᱮ, ᱱᱚᱛᱮ ᱫᱷᱤᱨᱤᱜᱚᱲ ᱥᱤᱬᱤ ᱦᱟᱞᱮ, ᱱᱚᱛᱮ ᱨᱚᱛᱚᱱ ᱠᱟᱲᱦᱟ᱾ ᱡᱷᱤᱡ ᱟᱹᱧ ᱢᱮ ᱪᱷᱤᱛᱟᱹ ᱦᱚ, ᱱᱚᱛᱮ ᱫᱷᱤᱨᱤᱜᱚᱲ ᱥᱤᱬᱤ, ᱱᱚᱛᱮ ᱫᱷᱤᱨᱤᱜᱚᱲ ᱥᱤᱬᱤ ᱦᱟᱞᱮ, ᱱᱚᱛᱮ ᱨᱚᱛᱚᱱ ᱠᱟᱲᱦᱟ᱾ ᱵᱟᱝ ᱡᱷᱤᱡᱩᱜ ᱠᱟᱱ ᱪᱷᱤᱛᱟᱹ ᱦᱚ ᱫᱷᱤᱨᱤᱜᱚᱲ ᱥᱤᱬᱤ, ᱵᱟᱝ ᱞᱟᱲᱟᱜᱚᱜ ᱠᱟᱱ ᱵᱩᱭᱴᱤ ᱦᱚ ᱱᱚᱛᱮ ᱫᱷᱤᱨᱤᱜᱚᱲ ᱥᱤᱬᱤ᱾ ᱢᱟᱨᱟᱝ ᱫᱟᱹᱭ ᱪᱷᱤᱛᱟᱹ ᱠᱟᱹᱯᱨᱟᱹ, ᱦᱤᱸᱥᱤ ᱰᱩᱢᱱᱤ, ᱫᱟᱹᱱᱜᱤ ᱯᱩᱬᱜᱤ ᱡᱚᱛᱚᱭ ᱧᱩᱢ ᱦᱟᱞᱟᱝ ᱠᱮᱫ ᱠᱚ ᱨᱮᱦᱚᱸ ᱞᱤᱴᱟᱹ ᱵᱟᱭ ᱱᱚᱰᱚᱠ ᱞᱮᱱᱟ᱾ ᱚᱱᱟᱛᱮ ᱢᱟᱨᱟᱝ ᱫᱟᱹᱭ ᱟᱨᱦᱚᱸᱭ ᱚᱦᱬᱮ ᱞᱮᱫᱼᱟ, ᱠᱟᱹᱯᱤ ᱢᱟ ᱠᱟᱹᱯᱤ ᱦᱚ, ᱥᱟᱢᱟᱱᱚᱢ ᱠᱟᱹᱯᱤ, ᱛᱚᱲᱟᱣ ᱢᱟ ᱛᱚᱲᱟᱣ ᱦᱚ, ᱨᱟᱸᱜᱟᱭ ᱢᱟ ᱛᱚᱲᱟ᱾ ᱚᱠᱚᱭ ᱢᱮᱫᱚᱭ ᱜᱚᱜ ᱠᱮᱫ ᱦᱚ, ᱥᱟᱢᱟᱱᱚᱢ ᱠᱟᱹᱯᱤ, ᱚᱠᱚᱭ ᱢᱮᱫᱚᱭ ᱦᱚᱵᱚᱨ ᱠᱮᱫ ᱦᱚ, ᱨᱟᱸᱜᱟᱭ ᱢᱟ ᱛᱚᱲᱟ᱾ ᱢᱟᱨᱟᱝ ᱫᱮᱣᱟᱭ ᱜᱚᱜ ᱠᱮᱫ ᱦᱚ, ᱥᱟᱢᱟᱱᱚᱢ ᱠᱟᱹᱯᱤ, ᱢᱟᱨᱟᱝ ᱫᱟᱹᱭᱮ ᱦᱚᱵᱚᱨ ᱠᱮᱫ ᱦᱚ, ᱨᱟᱸᱜᱟᱭ ᱢᱟ ᱛᱚᱲᱟ᱾ ᱠᱟᱹᱯᱤ ᱢᱟ ᱠᱟᱹᱯᱤ ᱦᱚ, ᱱᱮ ᱵᱤᱞᱤᱫ ᱵᱟᱞᱟᱫ, ᱛᱚᱲᱟᱣ ᱢᱟ ᱛᱚᱲᱟᱣ ᱦᱚ, ᱱᱮ ᱡᱮᱸᱜᱮᱫ ᱡᱮᱸᱜᱮᱫ᱾ ᱜᱚᱜ ᱛᱮᱦᱚᱸᱭ ᱜᱚᱜ ᱠᱮᱫ ᱦᱚ, ᱥᱟᱢᱟᱱᱚᱢ ᱠᱟᱹᱯᱤ, ᱦᱚᱵᱚᱨ ᱛᱮᱦᱚᱸᱭ ᱦᱚᱵᱚᱨ ᱠᱮᱫ ᱦᱚ, ᱨᱟᱸᱜᱟᱭ ᱢᱟ ᱛᱚᱲᱟ᱾ ᱩᱱᱨᱮ ᱞᱤᱴᱟᱹ ᱠᱟᱹᱯᱤ ᱜᱚᱜ ᱠᱟᱛᱮ ᱚᱰᱚᱠ ᱦᱮᱡ ᱮᱱᱟᱭ᱾ ᱞᱤᱴᱟᱹ ᱢᱟᱲᱟᱝ ᱨᱮ ᱠᱩᱠᱞᱤ ᱫᱚᱦᱚ ᱠᱮᱜᱼᱟᱭ, ᱡᱟᱦᱟᱸ ᱡᱩᱜᱽ ᱡᱟᱦᱟᱸ ᱠᱟᱲ ᱨᱮ ᱢᱟᱹᱱᱢᱤ ᱫᱩᱠ ᱨᱮᱠᱚ ᱯᱟᱲᱟᱣ ᱞᱮᱱᱠᱷᱟᱱ ᱥᱤᱢ ᱢᱮᱨᱚᱢ ᱥᱩᱠᱨᱤ ᱠᱩᱴᱟᱹᱢ ᱰᱟᱹᱝᱨᱤ ᱛᱮᱠᱚ ᱫᱮᱵᱟ ᱥᱮᱵᱟ ᱟᱵᱚᱱ ᱢᱟ᱾ ᱥᱟᱹᱨᱤ ᱠᱚ ᱫᱷᱚᱨᱚᱢᱟ, ᱥᱟᱨᱡᱚᱢ ᱠᱚ ᱡᱟᱦᱮᱨᱟ, ᱢᱚᱬᱮ ᱱᱟᱹᱛᱩᱣᱟᱹ ᱥᱩᱛᱟᱹᱢ ᱠᱚ ᱛᱤᱡᱟ, ᱱᱚᱣᱟ ᱡᱩᱫᱤᱢ ᱵᱟᱛᱟᱣ ᱦᱚᱪᱚ ᱠᱚᱣᱟ, ᱵᱟᱛᱟᱣ ᱠᱷᱟᱱ ᱠᱚ ᱤᱧ ᱫᱩᱧ ᱨᱩᱣᱟᱹᱲᱟ, ᱟᱨ ᱵᱟᱝᱠᱷᱟᱱ ᱫᱚ ᱤᱧ ᱫᱚ ᱵᱟᱹᱧ ᱨᱩᱣᱟᱹᱲᱟ᱾ ᱢᱟᱨᱟᱝ ᱫᱟᱹᱭᱮ ᱦᱮᱸ ᱥᱟᱹᱨᱤ ᱞᱮᱜᱼᱟ᱾ ᱞᱤᱴᱟᱹ ᱠᱟᱹᱯᱤ ᱜᱚᱜ ᱠᱟᱛᱮ ᱦᱤ ᱦᱤ ᱠᱟᱛᱮ ᱚᱰᱚᱠ ᱦᱮᱡ ᱮᱱᱟᱭ᱾ ᱢᱟᱨᱟᱝ ᱫᱟᱹᱭ ᱨᱟᱸᱜᱟᱭᱱᱤ ᱛᱚᱲᱟ ᱦᱚᱵᱚᱨ ᱠᱟᱛᱮ ᱥᱚᱨᱚᱜᱽᱯᱩᱨᱤ ᱛᱤᱠᱤᱱ ᱨᱟᱠᱟᱵ ᱞᱮᱱᱟ᱾ ᱩᱱᱨᱮ ᱴᱷᱟᱹᱠᱩᱨᱮ ᱞᱟᱹᱭ ᱠᱮᱜᱼᱟ, ᱟᱢ ᱫᱚ ᱫᱷᱟᱹᱨᱛᱤ ᱨᱮ ᱢᱟᱹᱱᱢᱤ ᱟᱢ ᱞᱟᱹᱜᱤᱫ ᱛᱮᱠᱚ ᱠᱚᱭᱚᱜ ᱦᱚᱨ ᱟᱠᱟᱜᱼᱟ, ᱟᱢ ᱵᱮᱜᱚᱨ ᱫᱷᱟᱹᱨᱛᱤ ᱨᱮ ᱢᱟᱹᱱᱢᱤ ᱵᱟᱝ ᱠᱚ ᱛᱟᱦᱮᱸ ᱫᱟᱲᱮᱭᱟᱜ ᱠᱟᱱᱟ᱾ ᱩᱱᱨᱮ ᱡᱤᱛ ᱨᱮᱭᱟᱜ ᱱᱮᱭᱟᱣ ᱱᱮᱢᱟᱪᱟᱨ ᱞᱮᱠᱟᱛᱮ ᱱᱟᱹᱛᱩᱣᱟᱹ ᱥᱩᱛᱟᱹᱢ ᱛᱤᱡ ᱠᱟᱛᱮ ᱯᱷᱟᱹᱜᱩᱱ ᱠᱩᱱᱟᱹᱢᱤ ᱨᱮ ᱥᱟᱹᱨᱤ ᱥᱟᱝ ᱛᱚᱯᱚᱞ ᱠᱟᱛᱮ ᱚᱱᱟ ᱥᱟᱨᱡᱚᱢ ᱵᱩᱴᱟᱹ ᱨᱮ ᱟᱜ ᱥᱟᱨ ᱠᱟᱹᱯᱤ ᱴᱮᱸᱰᱟᱨ ᱠᱟᱛᱮ ᱥᱟᱠᱚᱢ ᱥᱤᱠᱲᱤ ᱡᱚᱱᱚᱜ ᱫᱚᱦᱚ ᱠᱟᱛᱮ ᱥᱟᱹᱜᱩᱱ ᱥᱩᱯᱟᱹᱲᱤ ᱫᱚᱲᱚᱢ ᱠᱟᱛᱮ ᱡᱟᱦᱮᱨ ᱮᱨᱟ ᱢᱟᱨᱟᱝ ᱵᱩᱨᱩ ᱢᱚᱬᱮ ᱠᱚ ᱛᱩᱨᱩᱭ ᱠᱚ ᱫᱷᱚᱨᱚᱢ ᱥᱟᱶ ᱛᱚᱯᱚᱞ ᱮᱱᱟ ᱠᱚ᱾ ᱩᱱ ᱠᱷᱚᱱ ᱜᱮ ᱵᱟᱝᱢᱟ ᱢᱟᱜ ᱢᱚᱬᱮ ᱵᱚᱸᱜᱟ ᱫᱚ ᱮᱛᱚᱦᱚᱵ ᱞᱮᱱᱟ᱾ ᱢᱟᱜ ᱢᱚᱬᱮ ᱨᱮᱭᱟᱜ ᱮᱛᱚᱦᱚᱵ ᱞᱮᱠᱟᱛᱮ ᱟᱸᱡᱚᱢᱚᱜᱼᱟ, ᱫᱷᱟᱹᱨᱛᱤ ᱨᱮ ᱢᱟᱹᱱᱢᱤ ᱠᱚ ᱥᱟᱸᱜᱮᱭᱮᱱᱟ, ᱦᱤᱲᱤᱧ ᱟᱠᱟᱫᱼᱟ ᱠᱚ ᱵᱚᱸᱜᱟ ᱵᱩᱨᱩ ᱠᱟᱛᱷᱟ, ᱦᱤᱲᱤᱧ ᱟᱠᱟᱫᱼᱟ ᱠᱚ ᱥᱤᱥᱤᱨᱡᱟᱹᱣᱤᱡ᱾ ᱵᱟᱝᱢᱟ ᱱᱚᱝᱠᱟᱱ ᱚᱠᱛᱚ ᱨᱮ ᱥᱮᱸᱫᱽᱨᱟ ᱠᱚ ᱪᱟᱞᱟᱣ ᱞᱮᱱᱟ᱾ ᱥᱮᱸᱫᱽᱨᱟ ᱥᱮᱸᱫᱽᱨᱟ ᱛᱮ ᱱᱚᱝᱠᱟᱱ ᱵᱤᱨ ᱨᱮᱠᱚ ᱵᱚᱞᱚᱭᱮᱱᱟ, ᱵᱤᱨ ᱟᱨ ᱵᱤᱨ ᱜᱮᱠᱚ ᱧᱟᱢ ᱞᱮᱜᱼᱟ᱾ ᱵᱤᱨ ᱨᱮᱭᱟᱜ ᱢᱩᱪᱟᱹᱫ ᱜᱮ ᱵᱟᱝ ᱠᱚ ᱧᱟᱢ ᱫᱟᱲᱮᱭᱟᱜ ᱠᱟᱱ ᱛᱟᱦᱮᱸᱫ᱾ ᱵᱤᱨ ᱨᱮᱭᱟᱜ ᱫᱟᱨᱮ ᱠᱚᱨᱮ ᱫᱮᱡ ᱵᱟᱲᱟ ᱠᱟᱛᱮ ᱜᱚᱴᱟ ᱠᱚ ᱠᱚᱭᱚᱜ ᱟᱹᱪᱩᱨ ᱞᱮᱜᱼᱟ᱾ ᱦᱚᱨ ᱰᱟᱦᱟᱨ ᱜᱮ ᱵᱟᱝ ᱠᱚ ᱧᱟᱢ ᱫᱟᱲᱮᱭᱟᱜ ᱠᱟᱱ ᱛᱟᱦᱮᱸᱫ᱾ ᱚᱠᱚᱭ ᱪᱚᱭ ᱥᱤᱧ ᱮ ᱮᱥᱮᱫ ᱟᱠᱟᱫ ᱠᱚ ᱞᱮᱠᱟ ᱠᱚ ᱟᱴᱠᱟᱨ ᱠᱮᱜᱼᱟ᱾ ᱱᱚᱛᱮ ᱛᱟᱲᱟᱢ ᱛᱮᱦᱚᱸ ᱠᱚ ᱞᱟᱸᱜᱟ ᱟᱠᱟᱱᱟ᱾ ᱩᱱᱨᱮ ᱵᱚᱸᱜᱟ ᱵᱩᱨᱩ ᱠᱚ ᱩᱭᱦᱟᱹᱨ ᱞᱮᱫ ᱠᱚᱣᱟ, ᱢᱟ ᱜᱚᱸᱥᱟᱭ, ᱱᱚᱣᱟ ᱫᱩᱠ ᱵᱤᱯᱚᱫ ᱠᱷᱚᱱ ᱯᱟᱨᱚᱢ ᱠᱟᱞᱮ ᱯᱮ᱾ ᱦᱚᱨ ᱰᱟᱦᱟᱨ ᱞᱮ ᱧᱟᱢ ᱞᱮᱠᱷᱟᱱ, ᱫᱤᱥᱚᱢ ᱞᱮ ᱨᱩᱣᱟᱹᱲ ᱞᱮᱱᱠᱷᱟᱱ, ᱫᱷᱩᱲᱤ ᱛᱤ ᱫᱷᱩᱲᱤ ᱡᱟᱸᱜᱟ ᱛᱮᱞᱮ ᱮᱢ ᱠᱟᱛᱟ ᱯᱮᱭᱟ᱾ ᱚᱱᱠᱟ ᱨᱚᱲ ᱵᱟᱲᱟ ᱠᱟᱛᱮ ᱞᱟᱸᱜᱟ ᱛᱮ ᱵᱤᱨ ᱵᱷᱤᱛᱤᱨ ᱢᱟᱱ ᱫᱟᱨᱮ ᱵᱩᱴᱟᱹ ᱨᱮᱠᱚ ᱡᱟᱹᱯᱤᱫ ᱞᱮᱜᱼᱟ᱾ ᱥᱮᱛᱟᱜ ᱮᱱ ᱠᱷᱟᱱ ᱛᱩᱫ ᱪᱮᱬᱮ ᱦᱮᱥᱟᱜ ᱫᱟᱨᱮ ᱪᱚᱴ ᱨᱮ ᱨᱟᱜ ᱞᱮᱜᱼᱟᱭ, ᱵᱟᱲᱮ ᱫᱟᱨᱮ ᱠᱷᱚᱠᱨᱚ ᱨᱮ ᱜᱩᱛᱨᱩᱡ ᱪᱮᱬᱮ ᱥᱟᱦᱮᱫ ᱞᱮᱜᱼᱟᱭ᱾ ᱥᱮᱨᱮᱧ ᱨᱮ ᱢᱮᱱᱟᱜ ᱞᱮᱠᱟᱛᱮ, ᱦᱮᱥᱟᱜ ᱢᱟ ᱪᱚᱴᱮ ᱨᱮ ᱡᱟ ᱜᱚᱸᱥᱟᱭ ᱛᱩᱫᱮ ᱫᱚᱭ ᱨᱟᱜᱮᱫ ᱠᱟᱱ, ᱵᱟᱲᱮ ᱢᱟ ᱠᱷᱚᱠᱨᱚ ᱨᱮ ᱡᱟ ᱜᱚᱸᱥᱟᱭ ᱜᱩᱛᱨᱩᱢᱮ ᱫᱚᱭ ᱥᱟᱦᱮᱫ ᱠᱟᱱ᱾ ᱱᱟᱡᱚᱢ ᱢᱮᱥᱮ ᱱᱟᱭᱠᱮ ᱮᱨᱟ, ᱡᱟ ᱜᱚᱸᱥᱟᱭ ᱛᱩᱫᱮ ᱫᱚᱭ ᱨᱟᱜᱮᱫ ᱠᱟᱱ, ᱱᱟᱡᱚᱢ ᱢᱮᱥᱮ ᱱᱟᱭᱠᱮ ᱮᱨᱟ, ᱡᱟ ᱜᱚᱸᱥᱟᱭ ᱜᱩᱛᱨᱩᱢᱮ ᱫᱚᱭ ᱥᱟᱦᱮᱫ ᱠᱟᱱ᱾ ᱱᱟᱡᱚᱢ ᱛᱮᱦᱚᱸᱧ ᱱᱟᱡᱚᱢᱮᱫ, ᱡᱟ ᱜᱚᱸᱥᱟᱭ ᱛᱩᱫᱮ ᱫᱚᱭ ᱨᱟᱜ ᱞᱮᱫ, ᱱᱟᱡᱚᱢ ᱛᱮᱦᱚᱸᱧ ᱱᱟᱡᱚᱢ ᱞᱮᱫ, ᱡᱟ ᱜᱚᱸᱥᱟᱭ ᱜᱩᱛᱨᱩᱢᱮ ᱫᱚᱭ ᱥᱟᱦᱮᱫ ᱠᱟᱱ᱾ ᱫᱮᱥ ᱪᱚ ᱱᱟᱹᱪᱩᱨᱚᱜ ᱠᱟᱱ, ᱡᱟ ᱜᱚᱸᱥᱟᱭ ᱛᱩᱫᱮ ᱫᱚᱭ ᱨᱟᱜ ᱞᱮᱫ, ᱫᱤᱥᱚᱢ ᱪᱚ ᱵᱤᱦᱩᱨᱚᱜ ᱠᱟᱱ, ᱡᱟ ᱜᱚᱸᱥᱟᱭ ᱜᱩᱛᱨᱩᱢᱮ ᱫᱚᱭ ᱥᱟᱦᱮᱫ ᱞᱮᱫ᱾ ᱛᱩᱫ ᱪᱮᱬᱮᱭᱟᱜ ᱨᱟᱜ ᱟᱸᱡᱚᱢ ᱛᱮᱠᱚ ᱟᱨ ᱜᱩᱛᱨᱩᱡ ᱪᱮᱬᱮᱭᱟᱜ ᱥᱟᱦᱮᱫ ᱟᱸᱡᱚᱢ ᱛᱮᱠᱚ ᱮᱵᱷᱮᱱ ᱪᱮᱴᱟᱜ ᱮᱱᱟ᱾ ᱫᱤᱥᱟᱹ ᱧᱟᱢ ᱠᱮᱜᱼᱟ ᱠᱚ ᱫᱩᱠ ᱵᱤᱯᱚᱫ ᱨᱮᱭᱟᱜ ᱠᱟᱛᱷᱟ᱾ ᱧᱮᱞ ᱧᱟᱢ ᱠᱮᱜᱼᱟ ᱠᱚ, ᱧᱮᱞ ᱧᱟᱢ ᱠᱮᱫᱮᱭᱟ ᱠᱚ ᱯᱩᱨᱩᱵ ᱱᱟᱠᱷᱟ ᱵᱩᱨᱩ ᱪᱚᱴ ᱠᱷᱚᱱ ᱵᱮᱲᱟᱭ ᱨᱟᱠᱟᱵ ᱠᱟᱱᱟ᱾ ᱩᱱ ᱨᱮᱠᱚ ᱚᱦᱚᱸᱲᱮ ᱞᱮᱜᱼᱟ, ᱚᱛᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ, ᱚᱠᱚᱭ ᱢᱮᱫᱚᱭ ᱨᱟᱠᱟᱵ ᱞᱮᱱ, ᱚᱛᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ᱾ ᱥᱤᱧ ᱵᱚᱸᱜᱟᱭ ᱨᱟᱠᱟᱵ ᱞᱮᱱ, ᱚᱛᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ᱾ ᱢᱟᱨᱟᱝ ᱫᱮᱣᱟᱭ ᱴᱩᱸᱰᱟᱹᱝ ᱟᱠᱟᱱ, ᱚᱛᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ᱾ ᱪᱤᱠᱷᱟᱹᱬ ᱪᱟᱸᱫᱚᱭ ᱨᱟᱠᱟᱵ ᱟᱠᱟᱱ, ᱚᱛᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ᱾ ᱧᱮᱞ ᱧᱟᱢ ᱠᱮᱫᱮᱭᱟ ᱠᱚ ᱦᱚᱨ, ᱧᱮᱞ ᱧᱟᱢ ᱠᱮᱜᱼᱟ ᱠᱚ ᱦᱚᱨ ᱰᱟᱦᱟᱨ, ᱨᱩᱣᱟᱹᱲ ᱮᱱᱟ ᱠᱚ ᱟᱹᱛᱩ ᱫᱤᱥᱚᱢ, ᱵᱚᱸᱜᱟ ᱵᱩᱨᱩ ᱨᱮᱭᱟᱜ ᱠᱚ ᱨᱤᱠᱟᱹ ᱠᱮᱜᱼᱟ᱾ ᱮᱱᱠᱷᱟᱱ ᱥᱟᱫᱚᱢ ᱪᱮᱛᱟᱱ ᱪᱟᱛᱚᱢ ᱵᱚᱸᱜᱟ ᱵᱩᱨᱩ ᱴᱷᱮᱱ ᱠᱩᱞᱤ ᱠᱮᱴᱮᱡ ᱠᱟᱛᱮ ᱯᱷᱟᱹᱜᱩᱱ ᱠᱩᱱᱟᱹᱢᱤ ᱨᱮ ᱢᱟᱜ ᱢᱚᱬᱮ ᱨᱮᱭᱟᱜ ᱠᱚ ᱨᱤᱠᱟᱹ ᱜᱚᱴᱟ ᱠᱮᱜᱼᱟ᱾ ᱩᱱ ᱡᱚᱦᱚᱜ ᱠᱷᱚᱱ ᱜᱮ ᱵᱟᱝᱢᱟ ᱯᱷᱟᱹᱜᱩᱱ ᱠᱩᱱᱟᱹᱢᱤ ᱠᱷᱚᱱ ᱟᱢᱵᱟᱵᱟᱹᱥᱭᱟᱹ ᱦᱟᱹᱵᱤᱡ ᱟᱵᱚ ᱵᱚ ᱢᱟᱜ ᱢᱚᱬᱮᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾